ᱯᱷᱩᱞᱳ ᱡᱷᱟᱱᱳ ᱡᱟᱭ ᱵᱷᱤᱢ᱾ ᱯᱷᱩᱞᱳ ᱡᱷᱟᱱᱳ ᱡᱟᱭ ᱵᱷᱤᱢ᱾ ᱯᱷᱩᱞᱳ ᱡᱷᱟᱱᱳ ᱡᱟᱭ ᱵᱷᱤᱢ᱾ আমরা আমার দাবি, ন্যায্য দাবি সরকার তুমি মানি নিও। ᱟᱫᱚ ᱱᱤᱛᱚᱜ ᱫᱚ ᱫᱮᱞᱟ ᱵᱚᱱ ᱟᱵᱚ ᱱᱚᱣᱟ ᱫᱷᱚᱨᱚᱱᱟ ᱥᱛᱷᱚᱞ ᱨᱮ ᱡᱟᱦᱟᱸ ᱠᱟᱹᱢᱤ ᱦᱚᱨᱟ ᱵᱚᱱ ᱥᱟᱯᱲᱟᱣ ᱟᱠᱟᱫᱟ, ᱚᱱᱟ ᱵᱚᱱ ᱥᱟᱯᱲᱟᱣᱟ᱾ ᱡᱟᱦᱟᱸ ᱞᱮᱠᱟ ᱜᱩᱨᱩ ᱜᱚᱢᱠᱮ ᱛᱟᱹᱠᱤᱱ ᱠᱤᱱ ᱟᱨᱟᱜ ᱠᱷᱚᱱ ᱱᱚᱛᱮ ᱵᱟᱨᱭᱟ ᱯᱮᱭᱟ ᱜᱟᱨ ᱛᱮ ᱱᱚᱛᱮ ᱫᱚ ᱠᱚᱲᱟ ᱠᱚ ᱫᱩᱲᱩᱵᱼᱟ, ᱟᱨ ᱚᱱᱟ ᱫᱷᱟᱨᱮ ᱫᱚ ᱡᱩᱵᱚᱱ ᱰᱟᱠᱛᱟᱨ ᱜᱩᱨᱩ ᱜᱚᱢᱠᱮ ᱡᱟᱦᱟᱸ ᱨᱮ ᱢᱮᱱᱟᱜ ᱠᱤᱱᱟ, ᱚᱱᱟ ᱫᱷᱟᱨᱮ ᱫᱚ ᱟᱭᱳ ᱠᱚᱠᱚ ᱫᱩᱲᱩᱵᱼᱟ᱾ ᱫᱮᱞᱟ ᱚᱱᱟ ᱨᱟᱣᱱᱟ ᱫᱤᱭᱮ ᱨᱮᱱᱟᱜ ᱠᱟᱹᱢᱤ ᱦᱚᱨᱟ ᱵᱚᱱ ᱮᱦᱚᱵ ᱞᱮᱜᱮ, ᱥᱟᱱᱟᱢ ᱠᱚᱵᱚᱱ ᱫᱩᱲᱩᱵ ᱞᱮᱱ ᱜᱮ᱾ ᱢᱟ ᱮᱱᱠᱷᱟᱱ ᱥᱟᱱᱟᱢ ᱠᱚ ᱦᱚᱲ ᱢᱤᱥᱤ ᱠᱚ, ᱟᱭᱳ ᱠᱚ, ᱵᱟᱵᱟ ᱠᱚ, ᱨᱟᱡᱽᱜᱟᱲ ᱡᱟᱯᱟᱜ ᱨᱮ ᱢᱮᱱᱟᱜ ᱵᱚᱱ ᱡᱟᱦᱟᱸ ᱛᱤᱱᱟᱹᱜ ᱜᱮ ᱜᱟᱹᱠᱷᱩᱲ ᱜᱚᱢᱠᱮ ᱠᱚ, ᱯᱩᱨᱩᱫᱷᱩᱞ ᱠᱚ, ᱢᱟᱱᱚᱛᱟᱱ ᱢᱟᱱᱚᱛᱟᱱᱤ ᱠᱚ, ᱫᱮᱞᱟ ᱵᱚᱱ ᱟᱵᱚ ᱥᱟᱱᱟᱢ ᱦᱚᱲ ᱱᱚᱣᱟ ᱯᱟᱹᱨᱥᱤ ᱥᱟᱜᱟᱲ ᱛᱮᱦᱮᱧ ᱱᱚᱣᱟ ᱨᱟᱡᱽ ᱯᱟᱹᱨᱥᱤ ᱨᱮᱱᱟᱜ ᱟᱱᱫᱳᱞᱚᱱ ᱠᱟᱹᱢᱤ ᱦᱚᱨᱟ ᱫᱮᱞᱟ ᱵᱚᱱ ᱮᱦᱚᱵᱟ ᱱᱚᱰᱮ ᱠᱷᱚᱱ᱾ ᱚᱱᱟᱛᱮ ᱥᱟᱱᱟᱢ ᱠᱚ ᱫᱮᱞᱟ, ᱢᱟᱹᱭ ᱠᱚ, ᱫᱟᱹᱭ ᱠᱚ, ᱟᱭᱳ ᱠᱚ, ᱵᱟᱵᱟ ᱠᱚ, ᱢᱟ ᱮᱱᱠᱷᱟᱱ ᱜᱩᱨᱩ ᱜᱚᱢᱠᱮᱭᱟᱜ ᱢᱩᱴᱷᱟᱹᱱ ᱨᱮ ᱱᱮᱦᱚᱨ ᱠᱟᱛᱮ ᱟᱫᱚ ᱛᱮᱦᱮᱧᱟᱜ ᱱᱚᱣᱟ ᱠᱟᱹᱢᱤ ᱦᱚᱨᱟ ᱱᱚᱰᱮ ᱠᱷᱚᱱ ᱮᱛᱚᱦᱚᱵᱟ᱾ ᱚᱱᱟᱛᱮ ᱥᱟᱱᱟᱢ ᱵᱚᱭᱦᱟ ᱢᱤᱥᱤ ᱠᱚ, ᱦᱩᱰᱤᱧ ᱦᱩᱰᱤᱧ ᱢᱟᱹᱭ ᱟᱨ ᱵᱟᱹᱵᱩ ᱠᱚ, ᱡᱟᱦᱟᱸ ᱛᱤᱱᱟᱹᱜ ᱢᱟᱱᱚᱛᱟᱱ ᱜᱚᱢᱠᱮ ᱠᱚ, ᱜᱟᱹᱠᱷᱩᱲ ᱜᱚᱢᱠᱮ ᱠᱚ, ᱯᱩᱨᱩᱫᱷᱩᱞ ᱜᱚᱢᱠᱮ ᱠᱚ, ᱡᱟᱦᱟᱸ ᱛᱤᱱᱟᱹᱜ ᱜᱚᱢᱠᱮ ᱠᱚ ᱡᱩᱫᱤ ᱵᱟᱝ ᱞᱮ ᱧᱩᱛᱩᱢ ᱥᱮᱴᱮᱨᱮᱫ ᱯᱮᱭᱟ, ᱠᱟᱹᱢᱤ ᱦᱚᱨᱟ ᱨᱮ ᱡᱩᱫᱤ ᱡᱟᱦᱟᱱᱟᱜ ᱮᱴᱠᱮᱴᱚᱬᱮ ᱠᱚ ᱦᱩᱭ ᱟᱠᱟᱱᱟ, ᱱᱚᱣᱟ ᱠᱚᱫᱚ ᱛᱟᱭᱚᱢ ᱫᱟᱨᱟᱢ ᱚᱱᱟ ᱠᱚ ᱤᱠᱟᱹ ᱞᱮ ᱠᱷᱚᱡᱚᱜ ᱠᱟᱱᱟ᱾ ᱡᱩᱫᱤ ᱡᱟᱦᱟᱱᱟᱜ ᱚᱱᱠᱟᱱᱟᱜ ᱟᱞᱮᱭᱟᱜ ᱵᱷᱩᱞ ᱪᱩᱠ ᱦᱩᱭ ᱩᱛᱟᱹᱨ ᱟᱠᱟᱱᱟ, ᱮᱱᱠᱷᱟᱱ ᱚᱱᱟ ᱥᱟᱱᱟᱢ ᱠᱚᱴᱷᱮᱱ ᱤᱠᱟᱹ ᱞᱮ ᱛᱚᱦᱚᱞ ᱠᱟᱱᱟ᱾ ᱟᱨ ᱛᱮᱦᱮᱧ ᱱᱚᱣᱟ ᱠᱟᱹᱢᱤ ᱦᱚᱨᱟ ᱱᱚᱰᱮ ᱠᱷᱚᱱ ᱵᱚᱱ ᱞᱟᱜᱟᱣᱮᱫᱼᱟ, ᱚᱱᱟᱛᱮ ᱥᱟᱱᱟᱢ ᱵᱚᱭᱦᱟ ᱢᱤᱥᱤ ᱠᱚ ᱫᱮᱞᱟ ᱵᱚᱱ ᱛᱮᱦᱮᱧ ᱱᱚᱣᱟ ᱫᱷᱟᱨᱚᱱᱟ ᱠᱟᱹᱢᱤ ᱦᱚᱨᱟ ᱨᱮ ᱵᱚᱱ ᱫᱩᱲᱩᱵᱼᱟ᱾ ᱚᱱᱟᱛᱮ ᱢᱟ ᱜᱩᱨᱩ ᱜᱚᱢᱠᱮ ᱛᱟᱹᱠᱤᱱ ᱴᱷᱮᱱ ᱱᱮᱦᱚᱨ ᱠᱟᱛᱮ ᱱᱤᱛᱚᱜ ᱫᱚ ᱩᱱᱠᱤᱱ ᱴᱷᱮᱱ ᱵᱟᱦᱟ ᱢᱟᱞᱟ ᱪᱮ ᱛᱮᱦᱮᱧ ᱵᱟᱦᱟ ᱮᱢ ᱠᱟᱛᱮ ᱟᱵᱚ ᱠᱟᱹᱢᱤ ᱦᱚᱨᱟ ᱥᱟᱢᱱᱟ ᱛᱮᱵᱚᱱ ᱮᱛᱚᱦᱚᱵᱟ᱾ ᱟᱭᱳ ᱠᱚᱫᱚ ᱜᱩᱨᱩ ᱜᱚᱢᱠᱮ ᱛᱟᱹᱠᱤᱱᱟᱜ ᱥᱟᱢᱱᱟ ᱯᱟᱹᱪᱷᱞᱟᱹ ᱨᱮ ᱡᱟᱦᱟᱸ ᱢᱮᱱᱟᱜᱼᱟ, ᱱᱚᱰᱮ ᱠᱚ ᱫᱩᱲᱩᱵᱼᱟ᱾ ᱵᱟᱵᱟ ᱠᱚᱫᱚ ᱜᱩᱨᱩ ᱜᱚᱢᱠᱮ ᱛᱟᱹᱠᱤᱱᱟᱜ ᱞᱮᱸᱜᱟ ᱫᱷᱟᱨᱮ ᱨᱮ ᱟᱵᱚ ᱥᱟᱱᱟᱢ ᱠᱚᱵᱚᱱ ᱫᱩᱲᱩᱵᱼᱟ᱾ ᱢᱟ ᱮᱱᱠᱷᱟᱱ ᱥᱟᱱᱟᱢ ᱠᱚ ᱱᱮᱦᱚᱨ ᱢᱮᱱᱟᱜ ᱵᱚᱱᱟ, ᱟᱵᱚᱣᱟᱜ ᱠᱟᱹᱢᱤ ᱦᱚᱨᱟ ᱫᱩᱲᱩᱵ ᱛᱮᱵᱚᱱ ᱮᱛᱚᱦᱚᱵᱟ, ᱤᱱᱟᱹ ᱛᱟᱭᱚᱢ ᱱᱚᱣᱟ ᱨᱮᱱᱟᱜ ᱢᱟᱲᱟᱝ ᱥᱮᱫ ᱠᱟᱹᱢᱤ ᱦᱚᱨᱟ ᱵᱟᱹᱭ ᱵᱟᱹᱭ ᱛᱮ ᱟᱛᱨᱮ ᱤᱫᱤᱭᱟᱵᱚᱱ᱾ ଲଢ଼େଇ, ଲଢ଼େଇ, ଲଢ଼େଇ ହେବ। ଅଫିସ ଯାତ୍ରା ବନ୍ଦ ରହିବ। ସରକାରୀ କାର୍ଯ୍ୟ ଅଚଳ ହେବ। ତମର ଆମର ରାଜରାସ୍ତାରେ ଲଢ଼େଇ ହେବ। ଲଢ଼େଇ, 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 ଲଢ଼େଇ ଚଳିବ ନାହିଁ। ଚଳିବ ନା, ଚଳିବ ନା। ଇନକିଲାବ ଜିନ୍ଦାବାଦ। ଜିନ୍ଦାବାଦ, ଜିନ୍ଦାବାଦ। ଇନକିଲାବ ଜିନ୍ଦାବାଦ। ଜିନ୍ଦାବାଦ, ଜିନ୍ଦାବାଦ। ଇନକିଲାବ ଜିନ୍ଦାବାଦ। ᱥᱟᱱᱟᱢ ᱠᱚᱜᱮ ᱚᱱᱟ ᱠᱟᱹᱢᱤ ᱦᱚᱨᱟ ᱠᱚᱫᱚ ᱚᱱᱠᱟ ᱠᱚᱨᱟᱣ ᱵᱤᱥᱚᱭ ᱟᱹᱰᱤ ᱵᱚᱛᱚᱨ ᱛᱟᱦᱮᱱ ᱜᱮᱭᱟ᱾ ᱫᱮᱞᱟ ᱟᱵᱚ ᱫᱚ ᱟᱵᱚᱣᱟᱜ ᱠᱟᱹᱢᱤ ᱦᱚᱨᱟ ᱵᱚᱱ ᱠᱟᱹᱢᱤᱭᱟ᱾ ᱱᱤᱛᱚᱜ ᱫᱚ ᱡᱟᱦᱟᱸ ᱛᱤᱱᱟᱹᱜ ᱟᱭᱳ ᱠᱚ ᱚᱸᱰᱮ ᱢᱟ ᱱᱮᱦᱚᱨ ᱠᱟᱛᱮ ᱫᱮᱞᱟ ᱟᱵᱚ ᱫᱩᱲᱩᱵ ᱵᱚᱱ ᱠᱟᱹᱢᱤᱭᱟ᱾ ᱵᱟᱵᱟ ᱠᱚ ᱟᱵᱚ ᱱᱚᱣᱟ ᱡᱟᱦᱟᱸ ᱞᱮᱸᱜᱟ ᱥᱟᱭᱤᱰ ᱨᱮ ᱡᱟᱦᱟᱸ ᱢᱮᱥᱤᱱ ᱢᱮᱱᱟᱜᱼᱟ, ᱢᱟᱭᱤᱠ ᱢᱮᱥᱤᱱ, ᱥᱮᱫ ᱢᱮᱱᱟᱜᱼᱟ, ᱱᱚᱰᱮ ᱠᱷᱚᱱ ᱯᱮ ᱫᱩᱲᱩᱵᱼᱟ᱾ ᱪᱚᱞᱚ, ᱱᱚᱣᱟ ᱞᱟᱭᱤᱱ ᱨᱮ ᱫᱩᱲᱩᱵᱼᱟ᱾ ଲଢ଼େଇ, ଲଢ଼େଇ, ଲଢ଼େଇ ହେବ। ରାଜରାସ୍ତାରେ ଲଢ଼େଇ ହେବ। ଅଫିସ ଦପ୍ତର ବନ୍ଦ ରହିବ। ବନ୍ଦ ରହିବ, ବନ୍ଦ ରହିବ। ᱯᱨᱮᱥᱤᱰᱮᱱᱴ ᱜᱚᱢᱠᱮ ᱢᱟᱱᱚᱛᱟᱱ ᱫᱩᱨᱜᱟ ᱦᱟᱸᱥᱫᱟ ᱜᱚᱢᱠᱮ ᱛᱟᱹᱠᱤᱱ, ᱟᱨ ᱱᱚᱰᱮ ᱠᱷᱚᱱ ᱫᱩᱲᱩᱵ ᱵᱤᱱ᱾ ᱟᱨ ᱡᱟᱦᱟᱸ ᱛᱤᱱᱟᱹᱜ ᱵᱤᱴᱤ ᱠᱚ ᱢᱮᱱᱟᱜ ᱠᱚᱣᱟ, ᱜᱩᱨᱩ ᱜᱚᱢᱠᱮ ᱛᱟᱹᱠᱤᱱᱟᱜ ᱯᱤᱪᱷᱞᱮ ᱠᱷᱚᱱ ᱦᱟᱱᱛᱮ ᱢᱟᱭᱤᱠ ᱫᱷᱟᱹᱨᱤᱡ ᱠᱚ ᱫᱩᱲᱩᱵ ᱥᱮᱴᱮᱨᱚᱜᱼᱟ᱾ ᱡᱟᱦᱟᱸ ᱠᱷᱚᱱ ᱵᱚᱱ ᱮᱦᱚᱵ ᱠᱮᱜᱼᱟ, ᱱᱚᱰᱮ ᱠᱷᱚᱱ᱾ ᱩᱱᱠᱩ ᱫᱚ ᱟᱭᱳ ᱠᱚ ᱟᱯᱮ ᱫᱚ ᱱᱚᱰᱮ ᱠᱷᱚᱱ ᱚᱱᱛᱮ ᱫᱩᱲᱩᱵ ᱯᱮ᱾ ᱟᱞᱮ ᱡᱚᱡᱚᱢ ᱯᱟᱦᱴᱟ ᱫᱩᱲᱩᱵ ᱯᱮ, ᱟᱞᱮ ᱞᱮᱸᱜᱟ ᱯᱟᱦᱴᱟ ᱞᱮ ᱫᱩᱲᱩᱵ ᱠᱟᱱᱟ᱾ ଯଦି ଚଳିବ ତୁମର ଆମର ଲଢ଼େଇ ହେବ। ରାଜରାସ୍ତାରେ ଲଢ଼େଇ ହେବ। ଇନକିଲାବ ଜିନ୍ଦାବାଦ। ଜିନ୍ଦାବାଦ, ଜିନ୍ଦାବାଦ। ଇନକିଲାବ ଜିନ୍ଦାବାଦ। ଇନକିଲାବ ଜିନ୍ଦାବାଦ। ଜିନ୍ଦାବାଦ, ଜିନ୍ଦାବାଦ। ବଇଁଶୀ ନିଲାମ ବନ୍ଦ କର। ବନ୍ଦ କର, ବନ୍ଦ କର। ଏ ବଇଁଶୀ ନିଲାମ ବନ୍ଦ କର। ବନ୍ଦ କର, ବନ୍ଦ କର। ଏ କ୍ରୀତଦାସ ପ୍ରଥା ଉଚ୍ଛେଦ କର। ଉଚ୍ଛେଦ କର, ଉଚ୍ଛେଦ କର। ଏ କ୍ରୀତଦାସ ପ୍ରଥା ଉଚ୍ଛେଦ କର। ଉଚ୍ଛେଦ କର, ଉଚ୍ଛେଦ କର। ବଇଁଶୀ ନିଲାମ ବନ୍ଦ କର। ବନ୍ଦ କର, ବନ୍ଦ କର। ଏ ଆଉଟସୋର୍ସିଂ ପ୍ରଥା ଉଚ୍ଛେଦ କର। ଉଚ୍ଛେଦ କର, ଉଚ୍ଛେଦ କର। ଇନକିଲାବ ଜିନ୍ଦାବାଦ। ଜିନ୍ଦାବାଦ, ଜିନ୍ଦାବାଦ। ଆରେ କାହାରି ସାହାରା ଭୁବନେଶ୍ୱର। ବଢ଼ିଆ କ୍ୟାମେରା ରଖିଛନ୍ତି। ମିଡ଼ିଆ ବାଲା ଭାଇ, ପ୍ରେସ୍ ବାଲା, ଆପଣଙ୍କ ଫୋନ୍ ନମ୍ବରଟା ଦିଅନ୍ତୁ, ଆମେ ହ୍ୱାଟ୍ସଆପ୍ରେ ଫରୱାର୍ଡ଼ କରୁଛୁ ଆପଣଙ୍କୁ। ଦିଅନ୍ତୁ, ଆପଣ କୁହନ୍ତୁ, ନମ୍ବରଟା କୁହନ୍ତୁ। ᱫᱟᱫᱟ ᱠᱚ ᱡᱟᱦᱟᱸ ᱠᱚ ᱡᱟᱦᱟᱸ ᱵᱮᱴᱟ ᱠᱚ ᱢᱮᱱᱟᱜ ᱵᱚᱱᱟ, ᱟᱵᱚ ᱫᱚ ᱟᱭᱳ ᱦᱚᱲ ᱠᱚ ᱞᱮᱸᱜᱟ ᱫᱷᱟᱨᱮ ᱨᱮ, ᱞᱮᱸᱜᱟ ᱫᱷᱟᱨᱮ ᱛᱮᱵᱚᱱ ᱫᱩᱲᱩᱵᱼᱟ, ᱟᱯᱮ ᱫᱚ ᱟᱭᱳ ᱦᱚᱲ ᱠᱚ ᱦᱤᱡᱩᱜ ᱠᱟᱱᱟ, ᱟᱯᱮ ᱟᱭᱳ ᱦᱚᱲ ᱠᱚ ᱫᱩᱲᱩᱵᱼᱟ᱾ ᱜᱩᱨᱩ ᱜᱚᱢᱠᱮ ᱛᱟᱹᱠᱤᱱᱟᱜ ᱢᱩᱴᱷᱟᱹᱱ ᱡᱟᱦᱟᱸ ᱯᱷᱳᱴᱳ ᱢᱮᱱᱟᱜᱼᱟ, ᱛᱟᱞᱟ ᱫᱷᱟᱨᱮ, ᱛᱟᱞᱟ ᱫᱷᱟᱨᱮ ᱫᱚ ᱞᱮᱸᱜᱟ ᱫᱷᱟᱨᱮ ᱫᱚ ᱵᱟᱵᱟ ᱠᱚ ᱥᱟᱱᱟᱢ ᱠᱚᱵᱚᱱ ᱫᱩᱲᱩᱵᱼᱟ᱾ ᱫᱮᱞᱟ ᱵᱚᱱ᱾ ᱵᱟᱝ, ᱱᱚᱣᱟ ᱟᱞᱚᱵᱤᱱ ᱟᱫᱟ, ᱱᱚᱰᱮ ᱱᱟᱦᱟᱜ ᱟᱹᱞᱤᱧ ᱟᱹᱰᱤᱜᱟᱱ ᱚᱠᱛᱚ ᱞᱤᱧ ᱢᱮᱱᱟ, ᱵᱟᱠᱷᱟᱱ ᱪᱮᱫ ᱦᱚᱸ ᱵᱟᱹᱞᱤᱧ ᱪᱤᱠᱟᱹ ᱫᱟᱲᱮᱭᱟᱜᱼᱟ᱾ ଆଜ୍ଞା। ᱨᱮᱰᱤ ᱵᱟᱹᱵᱩ, ᱟᱯᱮ ᱱᱚᱛᱮ ᱨᱮ ᱢᱳᱵᱟᱭᱤᱞ ᱨᱮ